ᱟᱫᱚ ᱱᱟᱜ ᱥᱮᱬᱟ ᱠᱟᱛᱮ ᱧᱮᱞ ᱛᱟᱭᱟ ᱱᱟᱜ᱾ ᱚᱱᱟ ᱫᱚ ᱡᱩᱜᱮ ᱡᱩᱜᱮ᱾ ᱦᱟᱭ, ᱦᱮᱞᱳ, ᱥᱟᱱᱟᱢ ᱜᱟᱛᱮ ᱠᱚᱜᱮ ᱞᱟᱥᱟᱲᱦᱮᱫ ᱡᱚᱦᱟᱨ᱾ ᱤᱧ ᱜᱮ ᱥᱟᱦᱤᱞ ᱫᱟᱫᱟ, ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱚ ᱯᱷᱨᱮᱱᱰ ᱠᱚ, ᱦᱚᱞᱟ ᱢᱟᱦᱫᱮᱨ ᱜᱮ ᱥᱟᱠᱨᱟᱛ ᱯᱟᱨᱟᱵᱽ ᱫᱚ ᱯᱟᱨᱚᱢᱮᱱ ᱛᱟᱵᱚᱱᱟ, ᱟᱨ ᱛᱮᱦᱮᱧ ᱫᱚ ᱦᱟᱸᱜ ᱦᱩᱭᱩᱜ ᱠᱟᱱ ᱛᱟᱵᱚᱱᱟ, ᱢᱟᱱᱮ ᱫᱚᱥᱟᱨ ᱠᱟᱱ ᱛᱟᱵᱚᱱᱟ᱾ ᱢᱟᱱᱮ ᱛᱮᱦᱮᱧ ᱜᱟᱯᱟ ᱫᱚ ᱦᱩᱭᱩᱜ ᱠᱟᱱ ᱛᱟᱵᱚᱱᱟ ᱦᱟᱸᱜ, ᱢᱟᱱᱮ ᱜᱟᱹᱲᱤ ᱟᱥᱮᱱ ᱯᱟᱨᱟᱵᱽ᱾ ᱱᱚᱣᱟ ᱜᱟᱹᱲᱤ ᱟᱥᱮᱱ ᱯᱟᱨᱟᱵᱽ ᱨᱮ ᱟᱨ ᱢᱤᱫ ᱵᱟᱨ ᱦᱚᱲ ᱯᱮᱲᱟ ᱦᱚᱲ ᱠᱚ ᱦᱮᱡ ᱟᱠᱟᱱᱟ ᱟᱵᱚ ᱚᱲᱟᱜ ᱥᱮᱱ, ᱛᱚᱵᱮ ᱩᱱᱠᱩ ᱠᱚᱣᱟᱜ ᱦᱚᱸ ᱱᱟᱥᱮᱱᱟᱜ ᱠᱟᱹᱴᱤᱡ ᱤᱱᱴᱟᱨᱵᱷᱤᱭᱩ ᱵᱚᱱ ᱤᱫᱤᱭᱟ᱾ ᱛᱚᱵᱮ ᱯᱷᱨᱮᱱᱰ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱟᱞᱮ ᱫᱤᱥᱚᱢ ᱨᱮᱱᱟᱜ ᱱᱟᱡᱟᱨᱟ ᱧᱮᱞ ᱛᱟᱵᱚᱱ ᱯᱮ᱾ ᱱᱚᱛᱮ ᱨᱮ ᱵᱟᱨᱭᱟ ᱯᱮᱲᱟ ᱦᱚᱲ ᱠᱤᱱ ᱥᱮᱴᱮᱨ ᱟᱠᱟᱱᱟ, ᱱᱩᱠᱤᱱ ᱦᱟᱸᱜ ᱵᱚ ᱠᱩᱞᱤ ᱵᱩᱡᱷᱟᱹᱣ ᱠᱤᱱᱟ᱾ ᱟᱨᱦᱚᱸ ᱱᱚᱛᱮ ᱨᱮᱦᱚᱸ ᱯᱮᱲᱟ ᱦᱚᱲ ᱵᱟᱨ ᱦᱚᱲ ᱠᱤᱱ ᱫᱩᱲᱩᱵ ᱟᱠᱟᱱᱟ᱾ ᱱᱩᱠᱤᱱ ᱯᱮᱲᱟ ᱦᱚᱲ ᱦᱚᱸ ᱱᱚᱛᱮ ᱨᱮ ᱪᱮᱫ ᱠᱚᱪᱚ ᱦᱟᱴᱟᱜ ᱨᱮᱠᱤᱱ ᱥᱟᱞᱟᱭᱮᱫ ᱛᱟᱵᱚᱱᱟ᱾ ᱡᱷᱟᱲᱟ ᱟᱲᱟᱜ, ᱡᱷᱟᱲᱟ ᱟᱲᱟᱜ ᱱᱚᱣᱟ ᱫᱚ᱾ ᱟᱨᱦᱚᱸ ᱱᱚᱰᱮ ᱢᱤᱫᱴᱷᱮᱱ ᱡᱮᱜᱮᱫ ᱡᱮᱜᱮᱫ ᱵᱟᱦᱟ ᱛᱟᱵᱚᱱ, ᱱᱚᱛᱮ ᱨᱮ ᱢᱮᱱᱟᱜᱼᱟ ᱯᱮᱦᱨᱟ ᱫᱟᱨᱮ, ᱟᱨᱦᱚᱸ ᱱᱚᱛᱮ ᱨᱮ ᱵᱟᱨ ᱦᱚᱲ ᱯᱮᱲᱟ ᱦᱚᱲ ᱢᱮᱱᱟᱜ ᱠᱤᱱᱟ᱾ ᱱᱚᱰᱮ ᱪᱟᱸᱫᱚᱭ ᱛᱤᱠᱤᱱᱮᱱ ᱜᱮᱭᱟ, ᱱᱤᱛ ᱦᱚᱸᱠᱤᱱ ᱫᱟᱹᱛᱟᱹᱱᱤᱜ ᱠᱟᱱᱟ᱾ ᱛᱚ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱩᱠᱤᱱ ᱯᱮᱲᱟ ᱦᱚᱲ ᱛᱤᱠᱤᱱ ᱥᱟᱞᱟᱜ ᱠᱟᱹᱴᱤᱡ ᱤᱱᱴᱟᱨᱵᱷᱤᱭᱩ ᱵᱚᱱ ᱤᱫᱤᱭᱟ᱾ ᱛᱟᱦᱚᱞᱮ ᱯᱮᱲᱟ ᱦᱚᱲ, ᱛᱮᱦᱮᱧ ᱢᱟ ᱥᱟᱠᱨᱟᱛ ᱵᱟᱥᱠᱮ ᱠᱟᱱᱟ᱾ ᱦᱮᱸ, ᱪᱮᱫ ᱞᱮᱠᱟ ᱵᱤᱱ ᱵᱩᱡᱷᱟᱹᱣᱮᱫᱼᱟ ᱛᱮᱦᱮᱧ? ᱟᱫᱚ ᱛᱮᱦᱮᱧ ᱫᱚ ᱥᱟᱠᱨᱟᱛ ᱵᱟᱥᱠᱮ ᱠᱟᱱᱟ, ᱟᱹᱰᱤ ᱵᱷᱟᱹᱜᱤ ᱞᱤᱧ ᱵᱩᱡᱷᱟᱹᱣᱮᱫᱼᱟ, ᱟᱹᱰᱤ ᱱᱟᱯᱟᱭ᱾ ᱛᱚ ᱱᱚᱰᱮ ᱠᱚ ᱱᱮᱣᱛᱟ ᱟᱠᱟᱫ ᱞᱮᱭᱟ ᱟᱨ ᱥᱟᱠᱨᱟᱛ ᱵᱟᱥᱠᱮ, ᱛᱚ ᱦᱮᱡ ᱟᱠᱟᱱᱟᱞᱮ᱾ अरे टेढ़ा क्या कर रहे मोबाइल, सीधा कीजिए। अच्छा दादा। ᱯᱤᱴᱷᱟᱹ ᱠᱚᱯᱮ ᱵᱮᱱᱟᱣ ᱠᱮᱫ ᱛᱟᱵᱚᱱᱟ? ᱯᱤᱴᱷᱟᱹ ᱠᱚᱫᱚ ᱜᱩᱲ ᱯᱤᱴᱷᱟᱹ ᱠᱚᱜᱮ᱾ ᱥᱩᱠᱨᱤ ᱡᱤᱞ ᱯᱤᱴᱷᱟᱹ ᱠᱚ᱾ ᱥᱩᱠᱨᱤ ᱡᱤᱞ᱾ ᱟᱨ ᱱᱚᱛᱮ ᱨᱮ ᱢᱮᱱᱟᱭ ᱛᱟᱵᱚᱱᱟ ᱢᱤᱥᱴᱟᱨ ᱵᱤᱯᱩᱞ᱾ ᱵᱤᱯᱩᱞ ᱦᱚᱸ ᱠᱩᱞᱤ ᱧᱚᱜ ᱜᱮᱭᱟ᱾ ᱥᱟᱠᱨᱟᱛ ᱨᱮ ᱪᱮᱫ ᱮᱢ ᱡᱚᱢ ᱠᱮᱫ ᱛᱟᱵᱚᱱᱟ? ᱛᱮᱦᱮᱧ ᱥᱩᱠᱨᱤ ᱡᱤᱞ ᱯᱤᱴᱷᱟᱹ᱾ ᱨᱚᱲ ᱠᱚ ᱵᱟᱭ ᱪᱮᱫ ᱧᱚᱜ ᱠᱟᱜᱼᱟ, ᱱᱩᱭ ᱫᱚ ᱟᱹᱣᱨᱤᱭᱟ᱾ ᱟᱪᱪᱷᱟ, ᱯᱮᱲᱟ ᱦᱚᱲ, ᱢᱟᱥᱮ ᱞᱟᱹᱭ ᱧᱚᱜ ᱵᱤᱱ, ᱱᱚᱛᱮ ᱨᱮ ᱪᱮᱫ ᱵᱤᱱ ᱪᱤᱠᱟᱹᱭᱮᱫᱼᱟ? ᱥᱟᱠᱨᱟᱛ ᱵᱟᱥᱠᱮ ᱠᱟᱱᱟ ᱛᱚ, ᱟᱫᱚ ᱦᱚᱞᱟ ᱢᱟᱫᱷᱮᱨ ᱢᱟ ᱡᱤᱞ ᱦᱟᱹᱠᱩ ᱠᱚᱞᱮ ᱡᱚᱢ ᱟᱠᱟᱫ ᱠᱚᱣᱟ ᱟᱨ ᱦᱟᱺᱰᱤ ᱠᱚᱞᱮ ᱧᱩ ᱟᱠᱟᱫ ᱠᱷᱟᱱ ᱵᱮᱥ ᱵᱟᱞᱮ ᱵᱩᱡᱷᱟᱹᱣᱮᱫᱼᱟ ᱛᱚ ᱢᱚᱪᱟ ᱠᱚ, ᱟᱨ ᱛᱮᱦᱮᱧ ᱜᱟᱯᱟ ᱢᱟ ᱟᱲᱟᱜ ᱠᱚ ᱡᱚᱢ ᱥᱟᱱᱟ ᱠᱟᱱᱟ᱾ ᱟᱫᱚ ᱱᱚᱜᱼᱚᱭ ᱡᱷᱟᱲᱟ ᱟᱲᱟᱜ ᱞᱮ ᱥᱤᱫ ᱟᱹᱜᱩ ᱟᱠᱟᱫ, ᱱᱚᱣᱟ ᱞᱮ ᱥᱟᱞᱟᱭᱮᱫᱼᱟ, ᱱᱚᱣᱟ ᱞᱮ ᱠᱚᱨᱦᱟᱭ ᱛᱮ ᱟᱨ ᱵᱚᱰᱚᱡ ᱦᱟᱺᱰᱤ ᱞᱮ ᱧᱩᱭᱟ ᱟᱨ ᱱᱚᱜᱼᱚᱭ ᱛᱟᱞᱮ ᱪᱟᱠᱷᱱᱟ᱾ ᱤᱱᱟᱹ ᱠᱷᱟᱱ ᱢᱚᱪᱟ ᱟᱲᱟᱜ ᱥᱟᱠᱟᱢ ᱠᱚᱜᱮ ᱱᱤᱛ ᱢᱟ ᱡᱚᱢ ᱥᱟᱱᱟ ᱠᱟᱱᱟ, ᱢᱚᱪᱟ ᱠᱚ ᱢᱟᱱᱮ ᱵᱟᱝ ᱴᱷᱤᱠ ᱵᱩᱡᱷᱟᱹᱜ ᱠᱟᱱᱟ ᱱᱟᱦᱟᱜ ᱡᱤᱞ ᱡᱚᱢ ᱛᱮ᱾ ᱛᱟᱦᱚᱞᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱣᱟ ᱫᱚ ᱦᱩᱭᱩᱜ ᱠᱟᱱᱟ ᱡᱷᱟᱲ ᱟᱲᱟᱜ᱾ ᱟᱨ ᱱᱚᱛᱮ ᱨᱮᱦᱚᱸ ᱡᱷᱟᱲᱚ ᱡᱷᱟᱲᱚ ᱠᱚ ᱫᱟᱞᱮᱜᱼᱟ ᱯᱮᱦᱨᱟ ᱵᱤᱞᱤ᱾ ᱥᱟᱠᱨᱟᱛ ᱯᱤᱴᱷᱟᱹ ᱡᱚᱢ ᱠᱟᱛᱮ ᱵᱮᱥ ᱵᱟᱝ ᱵᱩᱡᱷᱟᱹᱜ ᱠᱟᱱᱛᱮ, ᱚᱱᱟ ᱠᱷᱚᱲ ᱯᱟᱠᱚᱲ ᱠᱚᱦᱚᱸ ᱡᱚᱢ ᱜᱮ ᱞᱟᱹᱠᱛᱤ ᱠᱟᱱᱟ᱾ ᱡᱚᱢ ᱞᱟᱹᱠᱛᱤ ᱠᱟᱱᱟ, ᱡᱚᱢ ᱦᱩᱭᱩᱜ ᱜᱮᱭᱟ᱾ ᱟᱪᱪᱷᱟ, ᱯᱮᱲᱟ ᱦᱚᱲ ᱢᱟ ᱟᱹᱵᱤᱱ ᱦᱚᱸ ᱞᱟᱹᱭ ᱧᱚᱜ ᱵᱤᱱ ᱛᱚᱵᱮ, ᱥᱟᱠᱨᱟᱛ ᱨᱮ ᱪᱮᱫ ᱠᱚ ᱵᱤᱱ ᱟᱭᱴᱮᱢ ᱠᱚᱵᱤᱱ ᱵᱮᱱᱟᱣ ᱞᱮᱜᱼᱟ? ᱞᱟᱹᱭ ᱢᱮ, ᱜᱩᱲ ᱯᱤᱴᱷᱟᱹ ᱠᱚᱜᱮ ᱞᱟᱹᱭ ᱢᱮ᱾ ᱜᱩᱲ ᱯᱤᱴᱷᱟᱹ, ᱥᱤᱢ ᱡᱤᱞ᱾ ᱥᱟᱠᱨᱟᱛ ᱨᱮᱫᱚ ᱪᱮᱫ? ᱥᱟᱠᱨᱟᱛ ᱨᱮᱢᱟ ᱤᱱᱟᱹᱜᱮ, ᱥᱩᱠᱨᱤ ᱡᱤᱞ ᱯᱤᱴᱷᱟᱹ, ᱜᱩᱲ ᱯᱤᱴᱷᱟᱹ, ᱤᱱᱟᱹ ᱠᱚᱜᱮᱞᱮ ᱛᱮᱭᱟᱨ ᱞᱮᱫ ᱛᱟᱦᱮᱸᱫ᱾ ᱟᱨ ᱞᱮᱴᱚ ᱠᱚ, ᱦᱟᱺᱰᱤ ᱠᱚ, ᱤᱱᱟᱹ ᱠᱚᱜᱮ᱾ ᱥᱟᱠᱨᱟᱛ ᱨᱮᱢᱟ ᱡᱚᱛᱚ ᱦᱚᱲ ᱵᱚ ᱵᱟᱰᱟᱭᱟ, ᱤᱱᱟᱹ ᱠᱚᱜᱮ ᱵᱚᱱ ᱧᱩ ᱡᱚᱢᱟ᱾ ᱦᱳᱭ, ᱡᱚᱛᱚ ᱵᱚᱱ ᱡᱚᱢ ᱧᱩ ᱢᱤᱫᱟ᱾ ᱦᱳᱭ᱾ ᱟᱹᱰᱤ ᱟᱹᱰᱤ ᱥᱟᱨᱦᱟᱣ ᱛᱟᱦᱮ, ᱯᱮᱲᱟ ᱦᱚᱲ ᱛᱤᱠᱤᱱᱟᱜ ᱚᱱᱛᱮ ᱨᱤᱭᱮᱠᱥᱚᱱ ᱵᱚ ᱦᱟᱛᱟᱣ ᱠᱮᱜᱼᱟ᱾ ᱥᱟᱠᱨᱟᱛ ᱨᱮᱢᱟ ᱯᱤᱴᱷᱟᱹ ᱠᱚᱜᱮ, ᱞᱮᱴᱚ ᱠᱚᱜᱮ ᱟᱭᱴᱮᱢ ᱛᱟᱦᱮᱸ ᱠᱟᱱᱟ᱾ ᱱᱚᱛᱮ ᱨᱮ ᱢᱮᱱᱟᱭ ᱛᱟᱵᱚᱱᱟ ᱢᱤᱥᱴᱟᱨ ᱵᱤᱯᱩᱞ ᱦᱟᱸᱥᱫᱟ᱾ ᱵᱤᱯᱩᱞ ᱦᱟᱸᱥᱫᱟ, ᱱᱩᱭ ᱦᱚᱸ ᱜᱟᱯᱟ ᱢᱮᱭᱟᱝ ᱠᱷᱟᱱ ᱜᱮ ᱦᱟᱸᱜ ᱢᱤᱫᱴᱟᱝ ᱤᱭᱩᱴᱩᱵᱽ ᱪᱮᱱᱮᱞ ᱮ ᱠᱷᱩᱞᱟᱹᱣ ᱞᱟᱜᱟᱱᱚᱜ᱾ ᱟᱨ ᱤᱭᱩᱴᱩᱵᱽ ᱪᱮᱱᱮᱞ ᱨᱮᱱᱟᱜ ᱧᱩᱛᱩᱢ ᱦᱟᱸᱜ ᱮ ᱫᱚᱦᱚᱭ ᱞᱟᱜᱟᱱ ᱢᱤᱥᱴᱟᱨ ᱵᱷᱚᱸᱡᱽ ᱵᱟᱭᱟᱨ ᱵᱤᱯᱩᱞ ᱦᱟᱸᱥᱫᱟ᱾ ᱛᱟᱦᱚᱞᱮ ᱢᱤᱥᱴᱟᱨ ᱵᱤᱯᱩᱞ, ᱢᱟᱥᱮ ᱞᱟᱹᱭ ᱛᱟᱞᱟᱝ ᱢᱮ, ᱟᱢ ᱥᱟᱠᱨᱟᱛ ᱨᱮ ᱪᱮᱫ ᱠᱚ ᱟᱭᱴᱮᱢ ᱮᱢ ᱛᱟᱜᱚᱲ ᱠᱮᱜᱼᱟ? ᱢᱮᱛᱟᱭ ᱢᱮ, ᱛᱟᱜᱚᱲ ᱫᱚ ᱤᱧ ᱫᱚ ᱤᱧ ᱫᱩᱧ ᱡᱚᱢ ᱠᱮᱜᱼᱟ ᱥᱩᱠᱨᱤ ᱡᱤᱞ ᱯᱤᱴᱷᱟᱹ ᱟᱨ ᱜᱩᱲ ᱯᱤᱴᱷᱟᱹ, ᱞᱮᱴᱚ ᱠᱚ, ᱥᱩᱠᱨᱤ ᱡᱤᱞ ᱞᱮᱴᱚ ᱠᱚ ᱡᱚᱢ ᱠᱮᱜᱼᱟᱹᱧ᱾ ᱚᱱᱠᱟ ᱞᱮ ᱦᱮᱸ, ᱡᱚᱢ, ᱟᱫᱚ ᱤᱱᱟᱹᱜ ᱜᱮ, ᱟᱫᱚ ᱵᱟᱹᱧ ᱡᱚᱢ ᱟᱠᱟᱜᱼᱟ, ᱞᱟᱹᱭ ᱢᱮ᱾ ᱤᱱᱟᱹ ᱵᱤᱱ ᱨᱟᱜ ᱥᱟᱱᱟ ᱠᱮᱫᱮᱭᱟ, ᱨᱟᱜ ᱥᱟᱱᱟ ᱠᱮᱫᱮᱭᱟ᱾ ᱦᱮᱸ, ᱟᱞᱮ ᱮᱜᱮᱨᱤᱧ ᱠᱟᱱᱟ ᱠᱚ, ᱟᱡ ᱮ ᱞᱟᱹᱭᱮᱜᱼᱟ ᱯᱟᱞᱮ᱾ ᱛᱟᱦᱚᱞᱮ ᱢᱤᱥᱴᱟᱨ ᱵᱤᱯᱩᱞ, ᱟᱹᱰᱤ ᱟᱹᱰᱤ ᱥᱟᱨᱦᱟᱣ᱾ ᱡᱟᱭᱦᱳᱠ, ᱱᱩᱭ ᱦᱚᱸ ᱟᱵᱚᱣᱟᱜ ᱤᱱᱴᱟᱨᱵᱷᱤᱭᱩ ᱨᱮ ᱥᱟᱹᱢᱤᱞ ᱮ ᱛᱟᱦᱮᱸ ᱠᱟᱱᱟ᱾ ᱟᱨ ᱛᱚᱵᱮ ᱯᱷᱨᱮᱱᱰ ᱠᱚ ᱛᱟᱵᱚᱱ, ᱱᱚᱜᱼᱚ ᱱᱚᱝᱠᱟ ᱟᱞᱮ ᱫᱤᱥᱚᱢ ᱢᱟ ᱯᱩᱨᱟᱹ ᱢᱟᱹᱴᱭᱟᱹᱲ ᱫᱤᱥᱚᱢ ᱠᱟᱱ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚᱵᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱣᱟ ᱦᱩᱭᱩᱜ ᱠᱟᱱᱟ ᱟᱞᱮ ᱫᱤᱥᱚᱢ ᱨᱮᱱᱟᱜ ᱱᱟᱡᱟᱨᱟ ᱛᱟᱵᱚᱱ᱾ ᱟᱨ ᱱᱚᱜᱼᱚᱭ ᱛᱟᱨᱟ ᱡᱤᱞᱤᱧ ᱠᱩᱞᱦᱤ, ᱡᱤᱞᱤᱧ ᱠᱩᱞᱦᱤ ᱯᱮ ᱧᱮᱞ ᱫᱟᱲᱮᱭᱟᱜ ᱠᱟᱱ ᱜᱮᱭᱟ᱾ ᱱᱚᱛᱮ ᱨᱮ ᱱᱟᱦᱟᱜ ᱡᱟᱦᱟᱸᱭ ᱯᱮᱲᱟ ᱦᱚᱲ ᱛᱟᱹᱠᱤᱱ ᱱᱚᱣᱟ ᱵᱷᱤᱛ ᱯᱤᱸᱰᱟᱹ ᱠᱤᱱ ᱢᱟᱱᱮ ᱠᱤᱱ ᱪᱚᱨᱚᱜ ᱵᱚᱨᱚᱜᱮᱜᱼᱟ, ᱩᱱᱠᱤᱱᱟᱜ ᱦᱚᱸ ᱠᱟᱹᱴᱤᱡ ᱤᱱᱴᱟᱨᱵᱷᱤᱭᱩ ᱵᱚᱱ ᱦᱟᱛᱟᱣᱟ᱾ ᱟᱪᱪᱷᱟ ᱢᱮᱰᱟᱢ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱢᱟᱥᱮ ᱞᱟᱹᱭ ᱵᱤᱱ, ᱱᱚᱣᱟ ᱟᱹᱵᱤᱱ ᱵᱮᱱᱟᱣ ᱞᱟᱜᱟᱱ ᱛᱮ ᱯᱩᱨᱟᱹ ᱱᱚᱣᱟ ᱟᱨᱫᱟ ᱠᱟᱸᱛ ᱨᱮ, ᱦᱮᱸ, ᱢᱟᱱᱮ ᱥᱟᱲ ᱵᱟᱦᱟ ᱵᱤᱱ ᱯᱷᱩᱴᱟᱹᱣ ᱦᱚᱪᱚ ᱟᱠᱟᱫᱼᱟ, ᱱᱚᱣᱟ ᱞᱟᱜᱟᱱ ᱛᱮ ᱟᱹᱵᱤᱱ ᱚᱠᱟ ᱠᱚᱨᱮ ᱴᱨᱮᱱᱤᱝ ᱠᱚᱵᱤᱱ ᱦᱟᱛᱟᱣ ᱞᱮᱫᱼᱟ? ᱴᱨᱮᱱᱤᱝ ᱠᱚᱫᱚ ᱵᱟᱝᱟ, ᱱᱤᱡᱮ ᱛᱮᱜᱮ, ᱱᱤᱡᱮᱨᱟᱜ ᱩᱭᱦᱟᱹᱨ ᱛᱮᱜᱮ ᱞᱤᱧ ᱵᱮᱱᱟᱣᱮᱫᱼᱟ ᱚᱱᱟ ᱫᱚ᱾ ᱟᱪᱪᱷᱟ, ᱱᱤᱡᱮᱨᱟᱜ ᱟᱭᱰᱤᱭᱟ ᱛᱮᱜᱮ᱾ ᱛᱟᱦᱚᱞᱮ ᱱᱚᱣᱟ ᱟᱹᱵᱤᱱ ᱵᱮᱱᱟᱣ ᱞᱟᱜᱟᱱ ᱛᱤᱱᱟᱹᱜ ᱫᱤᱱ ᱴᱟᱭᱤᱢ ᱦᱩᱭᱱᱟ, ᱚᱱᱟ ᱠᱚ ᱠᱟᱹᱴᱤᱡ ᱞᱟᱹᱭ ᱧᱚᱜ ᱵᱤᱱ᱾ ᱦᱩᱭᱱᱟ, ᱵᱟᱨᱥᱤᱧ ᱦᱩᱭ ᱠᱟᱱᱟ ᱱᱟᱦᱟᱜ, ᱟᱨ ᱵᱟᱨᱥᱤᱧ ᱠᱷᱟᱱ ᱜᱮᱞᱤᱧ ᱯᱩᱨᱟᱹᱣᱟ ᱦᱟᱸᱜ᱾ ᱢᱚᱴᱟᱢᱩᱴᱤ᱾ ᱟᱪᱪᱷᱟ, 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 ᱟᱪᱪᱷᱟ᱾ ᱛᱟᱦᱚᱞᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱩᱠᱤᱱ ᱢᱮᱰᱟᱢ ᱛᱟᱹᱠᱤᱱ ᱱᱚᱣᱟ ᱟᱹᱰᱤ ᱯᱩᱨᱟᱹ ᱥᱮᱛᱟᱜ ᱟᱹᱭᱩᱵ ᱢᱟᱱᱮ ᱪᱷᱩᱴᱟᱹᱣ ᱠᱟᱛᱮᱱ᱾ ᱫᱟᱠᱟ ᱠᱚ ᱡᱚᱢ ᱦᱤᱲᱤᱧ ᱜᱚᱫ ᱠᱟᱜᱼᱟ᱾ ᱦᱚᱸ, ᱫᱟᱠᱟ ᱫᱟᱜ ᱢᱟᱹᱰᱤ ᱠᱚᱦᱚᱸ ᱯᱩᱨᱟᱹ ᱮᱠᱫᱚᱢ ᱠᱤᱱ ᱦᱤᱲᱤᱧ ᱟᱠᱟᱫᱼᱟ, ᱮᱠᱫᱚᱢ ᱱᱚᱣᱟ ᱨᱮᱜᱮ ᱱᱤᱛᱚᱜ ᱠᱤᱱ ᱵᱟᱹᱭ ᱪᱟᱵᱟ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱯᱩᱨᱟᱹ ᱱᱟᱱᱟ ᱦᱩᱱᱟᱹᱨ ᱠᱚᱞᱚᱨ ᱠᱤᱱ ᱫᱚᱦᱚ ᱟᱠᱟᱫᱼᱟ᱾ ᱛᱟᱦᱚᱞᱮ ᱢᱮᱰᱟᱢ, ᱠᱟᱹᱡ ᱞᱟᱹᱭ ᱧᱚᱜ ᱵᱤᱱ, ᱚᱱᱟ ᱪᱮᱫ ᱪᱮᱫ ᱠᱚ ᱠᱚᱞᱚᱨ ᱵᱤᱱ ᱢᱮᱥᱟᱭᱮᱫᱼᱟ? ᱜᱳᱞᱟᱯᱤ ᱠᱚᱞᱚᱨ ᱟᱨ ᱞᱤᱞ ᱠᱚᱞᱚᱨ ᱟᱨ ᱟᱨᱟᱜᱟᱜ᱾ ᱛᱟᱦᱚᱞᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱯᱩᱨᱟᱹ ᱢᱤᱫ ᱯᱤᱸᱰᱟᱹ ᱠᱚᱞᱚᱨ ᱢᱮᱱᱟᱜ ᱛᱟᱵᱚᱱᱟ᱾ ᱟᱨ ᱱᱩᱠᱤᱱ ᱢᱮᱰᱟᱢ ᱛᱟᱹᱠᱤᱱ ᱯᱩᱨᱟᱹ ᱮᱠᱫᱚᱢ ᱱᱚᱛᱮ ᱨᱮ ᱜᱳᱞᱟᱯ ᱵᱟᱦᱟ, ᱠᱟᱜᱚᱡᱽ ᱵᱟᱦᱟ, ᱵᱟᱹᱥᱭᱟᱹᱢ ᱵᱟᱦᱟ, ᱟᱹᱰᱤ ᱪᱮᱦᱨᱟ ᱪᱤᱛᱟᱹᱨ ᱠᱤᱱ ᱵᱮᱱᱟᱣ ᱟᱠᱟᱫᱼᱟ᱾ ᱛᱟᱦᱚᱞᱮ ᱯᱷᱨᱮᱱᱰ ᱠᱚ, ᱟᱯᱮ ᱫᱤᱥᱚᱢ ᱠᱚᱨᱮ ᱦᱚᱸ ᱛᱟᱵᱚᱱ ᱟᱯᱮᱭᱟᱜ ᱵᱷᱤᱛ ᱯᱤᱸᱰᱟᱹ ᱠᱚᱨᱮ ᱚᱠᱟ ᱞᱮᱠᱟ ᱯᱮ ᱪᱤᱛᱟᱹᱨ ᱟᱠᱟᱫᱼᱟ, ᱚᱱᱟ ᱠᱚᱦᱚᱸ ᱠᱟᱹᱴᱤᱡ ᱫᱮᱠᱷᱟᱣ ᱛᱟᱵᱚᱱ ᱯᱮ᱾ ᱟᱨ ᱟᱞᱮ ᱫᱤᱥᱚᱢ ᱨᱮᱢᱟ ᱱᱚᱜᱼᱚ ᱱᱚᱝᱠᱟ᱾ ᱟᱨ ᱟᱹᱣᱨᱤ ᱯᱩᱨᱟᱹᱜ ᱜᱮᱭᱟ ᱦᱟᱸᱜ᱾ ᱱᱚᱛᱮ ᱟᱨᱦᱚᱸ ᱦᱟᱸᱜ ᱟᱹᱣᱨᱤ ᱯᱩᱨᱟᱹᱜ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱰᱮ ᱯᱩᱨᱟᱹ ᱰᱟᱭᱜᱨᱟᱢ ᱫᱚ ᱢᱮᱱᱟᱜ ᱜᱮ ᱛᱟᱵᱚᱱᱟ ᱦᱟᱸᱜ, ᱠᱷᱟᱹᱞᱤ ᱚᱱᱟᱨᱮ ᱨᱚᱝ ᱮᱢ ᱵᱟᱹᱠᱤ ᱢᱮᱱᱟᱜ ᱛᱟᱵᱚᱱᱟ᱾ ᱛᱚᱵᱮ ᱯᱷᱨᱮᱱᱰ, ᱟᱞᱮᱭᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱮᱢ ᱛᱟᱵᱚᱱ᱾